ᱥᱟᱱᱟᱢ ᱠᱚᱜᱮ ᱥᱟᱹᱜᱩᱱ ᱫᱟᱨᱟᱢ ᱥᱟᱨ ᱥᱟᱹᱜᱩᱱ ᱯᱷᱮᱥᱵᱩᱠ ᱯᱮᱡᱽ ᱨᱮ᱾ ᱛᱮᱦᱮᱧ ᱢᱤᱫ ᱱᱟᱣᱟ ᱥᱟᱛᱟᱢ ᱟᱹᱜᱩ ᱠᱟᱛᱮ ᱦᱮᱡ ᱦᱩᱭ ᱠᱟᱱᱟ᱾ ᱟᱯᱮ ᱱᱚᱣᱟ ᱥᱟᱛᱟᱢ ᱥᱮ ᱱᱚᱣᱟ ᱠᱷᱚᱵᱚᱨ ᱟᱯᱮ ᱧᱮᱞ ᱢᱩᱪᱟᱹᱫ ᱛᱟᱵᱚᱱ ᱯᱮ ᱟᱨ ᱟᱸᱡᱚᱢ ᱢᱩᱪᱟᱹᱫ ᱛᱟᱵᱚᱱ ᱯᱮ ᱟᱨ ᱫᱤᱥ ᱦᱩᱫᱤᱥ ᱠᱚ ᱮᱢ ᱛᱟᱵᱚᱱ ᱯᱮ᱾ ᱱᱩᱭ ᱢᱤᱫ ᱟᱭᱳ ᱦᱚᱲᱮ ᱫᱩᱲᱩᱵ ᱟᱠᱟᱱᱟ, ᱱᱩᱭ ᱵᱚᱱ ᱠᱩᱞᱤᱭᱮᱭᱟ᱾ ᱯᱮᱲᱟ ᱟᱭᱳ, ᱟᱢᱟᱜ ᱪᱮᱫ ᱛᱟᱢ ᱧᱩᱛᱩᱢ? ᱢᱟᱞᱚᱛᱤ ᱢᱟᱱᱰᱤ᱾ ᱟᱢᱟᱜ ᱚᱲᱟᱜ ᱫᱚ ᱚᱠᱟ ᱨᱮ ᱠᱟᱱᱟ? ᱰᱟᱝᱨᱟᱥᱳᱞ ᱡᱟᱢᱵᱚᱱᱤ᱾ ᱟᱪᱪᱷᱟ, ᱟᱢ ᱫᱚ ᱱᱚᱰᱮ ᱚᱠᱟᱨᱮᱢ ᱦᱮᱡ ᱟᱠᱟᱱᱟ ᱛᱮᱦᱮᱧ? ᱤᱧ ᱦᱮᱡ ᱟᱠᱟᱱᱟ ᱵᱤᱨᱵᱷᱟᱱᱯᱩᱨ ᱞᱚᱠᱠᱷᱤ ᱢᱟᱱᱰᱤ ᱴᱷᱮᱱ᱾ ᱟᱪᱪᱷᱟ, ᱟᱨ ᱪᱮᱫᱟᱜ ᱮᱢ ᱦᱮᱡ ᱟᱠᱟᱱᱟ? ᱤᱧᱤᱡ ᱠᱩᱲᱤ ᱜᱤᱫᱽᱨᱟᱹ ᱡᱟᱞᱟ ᱨᱤᱧ ᱦᱮᱡ ᱟᱠᱟᱱᱟ᱾ ᱟᱢᱤᱡ ᱠᱩᱲᱤ ᱜᱤᱫᱽᱨᱟᱹ ᱫᱚ ᱪᱮᱫ ᱦᱩᱭ ᱟᱠᱟᱱᱟ? ᱤᱧᱤᱡ ᱠᱩᱲᱤ ᱜᱤᱫᱽᱨᱟᱹ ᱥᱮᱱ ᱞᱮᱱᱟᱭ ᱵᱤᱦᱟᱨ ᱚᱨᱠᱮᱥᱴᱟᱨ᱾ ᱦᱮᱸ᱾ ᱥᱮᱱ ᱞᱮᱱᱟᱭ ᱚᱨᱠᱮᱥᱴᱟᱨ ᱨᱮ, ᱥᱮᱱ ᱞᱮᱱᱟ ᱵᱤᱦᱟᱨ, ᱵᱤᱦᱟᱨ ᱨᱮ ᱠᱚ ᱟᱴᱠᱟᱣ ᱫᱚᱦᱚ ᱟᱠᱟᱫᱮᱭᱟ᱾ ᱦᱮᱸ, ᱮᱱᱠᱷᱟᱱ ᱵᱤᱦᱟᱨ ᱨᱮᱠᱚ ᱟᱴᱠᱟᱣ ᱫᱚᱦᱚ ᱟᱠᱟᱫᱮᱭᱟ᱾ ᱱᱚᱣᱟ ᱤᱫᱤ ᱠᱟᱛᱮ ᱟᱫᱚ ᱪᱮᱫ ᱮᱢ ᱞᱟᱹᱭ ᱞᱟᱹᱜᱤᱫᱚᱜ ᱠᱟᱱᱟ? ᱟᱫᱚ ᱯᱟᱹᱴᱤ ᱯᱨᱚᱫᱷᱟᱱ ᱯᱚᱧᱪᱟᱭᱮᱛ ᱡᱚᱛᱚᱧ ᱧᱮᱞ ᱠᱮᱫᱟ᱾ ᱟᱨ ᱢᱟᱹᱡᱷᱤ ᱜᱚᱰᱮᱛ ᱦᱚᱧ ᱧᱮᱞ ᱠᱮᱫᱟ᱾ ᱚᱠᱚᱭ ᱦᱚᱸ ᱪᱮᱫ ᱦᱚᱸ ᱵᱟᱠᱚ ᱪᱤᱠᱟᱹ ᱞᱮᱫᱟ᱾ ᱟᱫᱚ ᱱᱤᱛᱚᱜ ᱫᱚ ᱠᱩᱲᱤ ᱜᱤᱫᱽᱨᱟᱹ 2 ᱪᱟᱸᱫᱚ ᱦᱩᱭᱩᱜ ᱠᱟᱱ ᱛᱤᱧᱟᱹ᱾ ᱠᱩᱲᱤ ᱜᱤᱫᱽᱨᱟᱹ 2 ᱪᱟᱸᱫᱚ ᱦᱩᱭᱩᱜ ᱠᱟᱱ ᱛᱤᱧᱟᱹ, 2 ᱪᱟᱸᱫᱚ ᱦᱩᱭᱩᱜ ᱠᱟᱱ ᱨᱮᱦᱚᱸ ᱮᱠᱷᱚᱱᱳ ᱯᱚᱨᱡᱚᱱᱛᱚ ᱟᱹᱣᱨᱤ ᱦᱤᱡᱩᱜ ᱟᱭ᱾ ᱱᱚᱝᱠᱟ ᱵᱟᱭᱨᱮ ᱫᱚ ᱛᱤᱥ ᱨᱮᱦᱚᱸ ᱠᱩᱲᱤ ᱜᱤᱫᱽᱨᱟᱹ ᱟᱞᱚᱯᱮ ᱠᱩᱞ ᱠᱚᱣᱟ᱾ ᱚᱞᱯᱚ ᱵᱚᱭᱮᱥ ᱠᱩᱲᱤ ᱜᱤᱫᱽᱨᱟᱹ ᱵᱚᱨᱚᱝ ᱠᱟᱹᱢᱤ ᱠᱟᱛᱮ ᱠᱚ ᱡᱚᱢᱟ᱾ ᱡᱟ ᱵᱷᱩᱞᱤᱧ ᱠᱚᱨᱟᱣ ᱠᱟᱫᱟ, ᱟᱫᱚ ᱛᱤᱥ ᱚᱱᱠᱟ ᱫᱚ ᱵᱟᱹᱧ ᱵᱷᱩᱞᱟ᱾ ᱟᱪᱪᱷᱟ, ᱱᱚᱰᱮ ᱞᱚᱠᱠᱷᱤ ᱢᱟᱱᱰᱤ ᱟᱢ ᱪᱮᱫ ᱞᱮᱠᱟ ᱜᱚᱲᱚ ᱥᱚᱯᱚᱦᱚᱫ ᱮ ᱮᱢᱟᱢ ᱠᱟᱱᱟ? ᱞᱚᱠᱠᱷᱤ ᱢᱟᱱᱰᱤ ᱜᱚᱲᱚ ᱥᱚᱯᱚᱦᱚᱫ ᱮ ᱮᱢᱟᱹᱧ ᱠᱟᱱ ᱡᱟᱞᱟ ᱨᱮᱜᱮ ᱠᱩᱲᱤ ᱜᱤᱫᱽᱨᱟᱹ ᱦᱤᱡᱩᱜ ᱨᱮᱱᱟᱜ ᱮ ᱵᱮᱵᱚᱥᱛᱷᱟ ᱟᱠᱟᱫᱟ᱾ ᱟᱪᱪᱷᱟ, ᱠᱩᱲᱤ ᱜᱤᱫᱽᱨᱟᱹ ᱦᱤᱡᱩᱜ ᱞᱟᱹᱜᱤᱫ ᱵᱮᱵᱚᱥᱛᱷᱟ ᱟᱠᱟᱫᱟᱭ᱾ ᱦᱮᱸ᱾ ᱟᱨ ᱱᱩᱭ ᱠᱩᱲᱤ ᱜᱤᱫᱽᱨᱟᱹ ᱫᱚ ᱚᱸᱰᱮ ᱫᱚ ᱮᱠᱞᱟ ᱜᱮ ᱪᱟᱞᱟᱣ ᱞᱮᱱᱟ ᱵᱤᱦᱟᱨ ᱫᱚ? ᱵᱟ, ᱟᱛᱳ ᱨᱤᱱᱤᱡ ᱢᱤᱫᱴᱟᱝ ᱠᱚᱲᱟ ᱜᱤᱫᱽᱨᱟᱹᱭ ᱪᱟᱞᱟᱣ ᱠᱚᱜᱼᱟ, ᱩᱱᱠᱩ ᱥᱟᱶᱛᱮ ᱥᱮᱱ ᱞᱮᱱᱟ᱾ ᱟᱪᱪᱷᱟ, ᱛᱟᱦᱚᱞᱮ ᱫᱤᱥᱚᱢ ᱦᱚᱲ ᱴᱷᱮᱱ ᱮᱢ ᱢᱮᱱᱮᱫᱼᱟ ᱱᱚᱣᱟ ᱠᱟᱛᱷᱟ ᱡᱮ ᱱᱚᱝᱠᱟ ᱫᱚ ᱵᱟᱦᱨᱮ ᱫᱤᱥᱚᱢ ᱠᱩᱲᱤ ᱜᱤᱫᱽᱨᱟᱹ ᱠᱚ ᱟᱞᱚᱯᱮ ᱵᱷᱮᱡᱟ ᱠᱚ ᱛᱟᱯᱮ, ᱥᱮ ᱪᱮᱫ ᱞᱮᱠᱟ? ᱦᱮᱸ, ᱫᱤᱥᱚᱢ ᱦᱚᱲ ᱴᱷᱮᱱ ᱱᱮᱦᱚᱨᱤᱧ ᱦᱟᱛᱟᱣ ᱮᱫᱟ, ᱱᱚᱝᱠᱟ ᱠᱟᱹᱴᱤᱡ ᱠᱩᱲᱤ ᱜᱤᱫᱽᱨᱟᱹ ᱫᱚ ᱛᱤᱥ ᱨᱮᱦᱚᱸ ᱟᱞᱚᱯᱮ ᱵᱷᱮᱡᱟ ᱠᱚᱣᱟ᱾ ᱚᱞᱯᱚ ᱵᱚᱭᱮᱥ ᱠᱩᱲᱤ ᱜᱤᱫᱽᱨᱟᱹ ᱵᱚᱨᱚᱝ ᱠᱟᱹᱢᱤ ᱠᱟᱛᱮ ᱠᱚ ᱡᱚᱢᱟ, ᱟᱨ ᱵᱟᱭᱨᱮ ᱫᱚ ᱮᱠᱟᱞ ᱜᱮ ᱟᱫᱚ ᱟᱞᱚᱯᱮ ᱵᱷᱮᱡᱟ ᱠᱚᱣᱟ᱾ ᱛᱟᱦᱚᱞᱮ ᱱᱩᱭ ᱠᱩᱲᱤ ᱜᱤᱫᱽᱨᱟᱹ ᱦᱟᱸᱜ ᱞᱚᱠᱠᱷᱤ ᱢᱟᱱᱰᱤᱭᱟᱜ ᱜᱚᱲᱚ ᱥᱚᱯᱚᱦᱚᱫ ᱛᱮᱜᱮ ᱱᱚᱰᱮ ᱦᱟᱸᱜ ᱮᱢ ᱟᱹᱜᱩ ᱨᱩᱣᱟᱹᱲᱮ ᱠᱟᱱᱟ? ᱦᱮᱸ, ᱞᱚᱠᱠᱷᱤ ᱢᱟᱱᱰᱤᱭᱟᱜ ᱜᱚᱲᱚ ᱥᱚᱯᱚᱦᱚᱫ ᱛᱮᱜᱮᱧ ᱟᱹᱜᱩ ᱨᱩᱣᱟᱹᱲᱮ ᱠᱟᱱᱟ᱾ ᱛᱚ ᱦᱟᱯᱮᱱ ᱫᱤᱱ ᱠᱤ ᱟᱨᱦᱚᱸ ᱱᱚᱝᱠᱟᱢ ᱠᱩᱞᱤᱭᱟ ᱮᱱᱮᱡ ᱠᱚ? ᱵᱟᱝ, ᱟᱫᱚ ᱵᱟᱹᱧ ᱠᱩᱞᱤᱭᱟ᱾ ᱩᱱᱤ ᱟᱭᱳ ᱦᱚᱲᱮ ᱞᱟᱹᱭᱫᱟᱭ, ᱵᱟ, ᱩᱱᱤ ᱠᱩᱲᱤ ᱜᱤᱫᱽᱨᱟᱹ ᱵᱟᱝᱢᱟ ᱵᱤᱦᱟᱨ ᱨᱮ ᱟᱴᱚᱠ ᱞᱮᱱᱟᱭ, ᱢᱤᱫᱴᱟᱝ ᱦᱳᱢ ᱨᱮ ᱛᱟᱦᱮᱸ ᱞᱮᱱᱟᱭ, ᱩᱱᱤ ᱪᱮᱫ ᱞᱮᱠᱟᱛᱮᱢ ᱜᱚᱲᱚ ᱥᱚᱯᱚᱦᱚᱫ ᱟᱫᱮᱭᱟ? ᱩᱱᱤ ᱠᱩᱲᱤ ᱜᱤᱫᱽᱨᱟᱹ ᱦᱳᱢ ᱨᱮᱠᱚ ᱟᱴᱠᱟᱣ ᱞᱮᱫᱮᱭᱟ᱾ ᱱᱚᱣᱟ ᱦᱳᱢ ᱨᱮ ᱟᱴᱠᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱣᱟ ᱫᱚ ᱥᱤᱥᱩ ᱥᱨᱚᱢᱤᱠ ᱟᱭᱤᱱ ᱨᱮᱠᱚ ᱟᱴᱠᱟᱣ ᱞᱮᱫᱮᱭᱟ᱾ ᱱᱚᱰᱮ ᱠᱷᱚᱱᱟᱜ ᱜᱮ ᱰᱮᱱᱥ ᱠᱚ ᱪᱟᱞᱟᱣ ᱠᱚᱜᱼᱟ ᱚᱸᱰᱮ ᱵᱤᱦᱟᱨ ᱨᱮ, ᱟᱨᱦᱚᱸ ᱮᱴᱟᱜ ᱡᱟᱭᱜᱟ ᱠᱷᱚᱱ ᱦᱚᱸᱠᱚ ᱥᱮᱱ ᱠᱚᱜᱼᱟ᱾ ᱟᱨ ᱱᱚᱰᱮᱱᱤᱡ ᱜᱮ, ᱟᱠᱚ ᱟᱛᱳ ᱨᱮᱱ ᱜᱮ ᱢᱤᱫᱴᱟᱝ ᱠᱚᱲᱟ ᱜᱤᱫᱽᱨᱟᱹ ᱱᱚᱰᱮ ᱠᱷᱚᱱᱮ ᱤᱫᱤ ᱠᱮᱠᱚᱣᱟ᱾ ᱟᱨ ᱚᱸᱰᱮ ᱦᱚᱸ ᱦᱚᱲ ᱠᱚ ᱛᱟᱦᱮᱸ ᱠᱟᱱᱟ᱾ ᱛᱚ ᱚᱱᱟ ᱚᱸᱰᱮᱱ ᱠᱚ ᱯᱩᱞᱤᱥ ᱱᱩᱭ ᱠᱤᱱᱛᱩ ᱥᱤᱥᱩ ᱥᱨᱚᱢᱤᱠ ᱟᱭᱤᱱ ᱨᱮ ᱩᱱᱤ ᱠᱩᱲᱤ ᱜᱤᱫᱽᱨᱟᱹ ᱫᱚᱠᱚ ᱟᱴᱠᱟᱣ ᱠᱟᱛᱮ ᱦᱳᱢ ᱨᱮᱠᱚ ᱫᱚᱦᱚ ᱞᱮᱫᱮᱭᱟ᱾ ᱚᱱᱟ ᱛᱟᱭᱚᱢ ᱟᱸᱡᱚᱢ ᱵᱟᱲᱟᱭᱮᱱᱟ ᱡᱮ ᱩᱱᱤ ᱠᱩᱲᱤ ᱜᱤᱫᱽᱨᱟᱹ ᱠᱚ ᱟᱴᱠᱟᱣ ᱟᱠᱟᱫᱮᱭᱟ ᱟᱨ 2 ᱪᱟᱸᱫᱚ ᱞᱮᱠᱟ ᱠᱚ ᱟᱴᱠᱟᱣ ᱠᱮᱫᱮᱭᱟ᱾ ᱟᱡ ᱟᱭᱳ ᱟᱡ ᱵᱟᱵᱟ ᱯᱟᱹᱴᱤ ᱴᱷᱮᱱ, ᱟᱛᱳ ᱨᱮᱱ ᱢᱟᱹᱡᱷᱤ ᱜᱚᱰᱮᱛ ᱴᱷᱮᱱ, ᱡᱷᱚᱛᱚ ᱠᱚ ᱴᱷᱮᱱᱮ ᱨᱟᱜ ᱵᱟᱲᱟ ᱟᱠᱟᱫᱟ᱾ ᱚᱠᱚᱭ ᱦᱚᱸ ᱚᱱᱠᱟ ᱵᱷᱟᱵᱽᱛᱮ ᱢᱟᱱᱮ ᱜᱚᱲᱚ ᱥᱚᱯᱚᱦᱚᱫ ᱵᱟᱭ ᱧᱟᱢ ᱟᱠᱟᱫᱟ᱾ ᱛᱚ ᱩᱱᱤ ᱠᱩᱲᱤ ᱦᱚᱯᱚᱱ ᱟᱭᱳ ᱟᱡ ᱵᱟ, ᱩᱱᱤ ᱠᱩᱲᱤ ᱦᱚᱯᱚᱱ ᱟᱨ ᱟᱡ ᱡᱟᱶᱟᱭ ᱥᱮ ᱩᱱᱤ ᱜᱤᱫᱽᱨᱟᱹ ᱨᱮᱱ ᱟᱭᱳ ᱟᱡ ᱵᱟ ᱤᱧ ᱴᱷᱮᱱ ᱠᱤᱱ ᱦᱮᱡ ᱮᱱᱟ᱾ ᱦᱮᱡ ᱠᱟᱛᱮᱫ ᱡᱷᱚᱛᱚ ᱠᱟᱛᱷᱟ ᱠᱤᱱ ᱞᱟᱹᱭ ᱟᱹᱫᱤᱧᱟ, ᱱᱚᱝᱠᱟ ᱱᱚᱝᱠᱟ ᱵᱮᱯᱟᱨ, ᱟᱨ ᱤᱧᱤᱡ ᱠᱩᱲᱤ ᱜᱤᱫᱽᱨᱟᱹ ᱵᱤᱦᱟᱨ ᱨᱮᱠᱚ ᱟᱴᱠᱟᱣ ᱟᱠᱟᱫᱮᱭᱟ᱾ ᱛᱟ ᱩᱱᱤ ᱠᱩᱲᱤ ᱜᱤᱫᱽᱨᱟᱹ ᱠᱤ ᱢᱟᱱᱮ ᱩᱢᱮᱨ ᱫᱚ ᱠᱤ ᱠᱚᱢ ᱜᱮ ᱛᱟᱦᱮᱸ ᱞᱮᱱ ᱛᱟᱭᱟ? ᱦᱮᱸ, ᱩᱱᱤ ᱠᱩᱲᱤ ᱜᱤᱫᱽᱨᱟᱹ ᱫᱚ ᱩᱢᱮᱨ ᱫᱚ ᱠᱚᱢ ᱜᱮ ᱛᱟᱦᱮᱸ ᱠᱟᱱ ᱛᱟᱭᱟ, 18 ᱵᱚᱪᱷᱚᱨ ᱠᱷᱚᱱᱟᱜ ᱫᱚ ᱠᱚᱢ ᱜᱮ ᱩᱢᱮᱨ ᱛᱟᱦᱮᱸ ᱠᱟᱱ ᱛᱟᱭᱟ᱾ ᱟᱫᱚ ᱡᱚᱠᱷᱚᱱ ᱤᱧ ᱴᱷᱮᱱ ᱠᱤᱱ ᱦᱮᱡ ᱮᱱᱟ, ᱤᱧ ᱟᱫᱚᱧ ᱵᱩᱡᱽ ᱠᱮᱫᱟ ᱡᱮ ᱚᱠᱟ ᱞᱮᱠᱟ ᱛᱮᱠᱚ ᱟᱴᱠᱟᱣ ᱠᱮᱫᱮᱭᱟ, ᱚᱠᱟ ᱠᱷᱚᱱᱟᱜ ᱥᱚᱦᱚᱡᱳᱜᱤᱛᱟ ᱞᱮᱠᱷᱟᱱ ᱩᱱᱤ ᱠᱩᱲᱤ ᱜᱤᱫᱽᱨᱟᱹ ᱟᱹᱜᱩ ᱜᱟᱱᱚᱜᱼᱟ᱾ ᱟᱨ ᱟᱫᱚᱧ ᱪᱟᱞᱟᱣ ᱮᱱᱟ ᱢᱮᱫᱽᱱᱤᱯᱩᱨ ᱨᱮᱱᱟᱜ ᱥᱤᱥᱩ ᱥᱩᱨᱚᱠᱠᱷᱟ ᱫᱚᱯᱛᱚᱨ᱾ ᱚᱱᱟ ᱥᱤᱥᱩ ᱥᱩᱨᱚᱠᱠᱷᱟ ᱫᱚᱯᱛᱚᱨ ᱠᱷᱚᱱᱟᱜ ᱤᱧ ᱵᱩᱡᱽ ᱠᱮᱫᱟ ᱡᱮ ᱦᱟᱸᱰᱮ ᱫᱚ ᱚᱱᱟ ᱥᱤᱥᱩ ᱥᱨᱚᱢᱤᱠ ᱟᱭᱤᱱ ᱨᱮᱠᱚ ᱟᱴᱠᱟᱣ ᱠᱟᱫᱮᱭᱟ᱾ ᱱᱚᱰᱮ ᱥᱚᱢᱚᱥᱛᱚ ᱛᱚᱛᱛᱷᱚ ᱵᱷᱮᱡᱟ ᱦᱩᱭᱩᱜᱼᱟ, ᱵᱷᱮᱡᱟ ᱞᱮᱠᱷᱟᱱ ᱛᱚᱵᱮᱱᱟ ᱦᱟᱱᱟᱴᱟᱜ ᱦᱳᱢ ᱠᱷᱚᱱᱟᱜ ᱠᱚ ᱟᱲᱟᱜᱮᱭᱟ᱾ ᱛᱚ ᱚᱸᱰᱮ ᱯᱷᱳᱱ ᱦᱩᱭᱮᱱᱟ ᱡᱮ ᱱᱚᱣᱟ ᱢᱮᱫᱽᱱᱤᱯᱩᱨ ᱠᱷᱚᱱᱟᱜ, ᱱᱚᱣᱟ ᱥᱤᱥᱩ ᱥᱩᱨᱚᱠᱠᱷᱟ ᱫᱚᱯᱛᱚᱨ ᱠᱷᱚᱱᱟᱜ ᱱᱚᱣᱟ ᱟᱭᱟᱜ ᱡᱷᱚᱛᱚ ᱰᱚᱠᱩᱢᱮᱱᱴᱥ ᱟᱨ ᱟᱡ ᱟᱭᱳ ᱟᱡ ᱵᱟ ᱰᱚᱠᱩᱢᱮᱱᱴᱥ ᱦᱟᱸᱰᱮ ᱵᱷᱮᱡᱟᱭ ᱯᱮ᱾ ᱟᱨ ᱚᱸᱰᱮ ᱠᱷᱚᱱᱟᱜ ᱤᱧ ᱵᱷᱮᱡᱟ ᱦᱚᱪᱚ ᱠᱮᱫ ᱠᱚᱣᱟ ᱩᱱᱠᱩ ᱚᱯᱷᱤᱥᱟᱨ ᱠᱚ ᱞᱟᱹᱭ ᱠᱟᱛᱮᱫ᱾ ᱛᱚ ᱚᱱᱟ ᱵᱷᱮᱡᱟ ᱛᱟᱭᱚᱢ ᱜᱮ ᱟᱫᱚ ᱦᱟᱸᱰᱮ ᱠᱷᱚᱱᱟᱜ ᱠᱚ ᱯᱷᱳᱱ ᱠᱮᱫᱟ ᱡᱮ ᱱᱚᱰᱮ ᱠᱷᱚᱱᱟᱜ ᱢᱮᱥᱮᱡᱽ ᱦᱮᱡ ᱟᱠᱟᱱᱟ, ᱟᱨ ᱛᱚᱛᱛᱷᱚ ᱦᱮᱡ ᱟᱠᱟᱱ ᱛᱟᱯᱮᱭᱟ, ᱩᱱᱤ ᱠᱩᱲᱤ ᱜᱤᱫᱽᱨᱟᱹ ᱱᱚᱰᱮ ᱠᱷᱚᱱᱟᱜ ᱤᱫᱤᱭᱮᱯᱮ᱾ ᱟᱫᱚ ᱟᱡ ᱟᱭᱳ ᱟᱡ ᱵᱟ ᱥᱮᱱ ᱠᱟᱛᱮᱫ ᱚᱸᱰᱮ ᱠᱷᱚᱱᱟᱜ ᱩᱱᱤ ᱠᱩᱲᱤ ᱜᱤᱫᱽᱨᱟᱹ ᱠᱚ ᱟᱹᱜᱩ ᱠᱮᱫᱮᱭᱟ᱾ ᱵᱟᱲᱟᱭ ᱠᱟᱱᱟ ᱵᱟᱝᱢᱟ ᱩᱱᱤ ᱠᱩᱲᱤ ᱜᱤᱫᱽᱨᱟᱹ ᱫᱚ ᱵᱤᱦᱟᱨ ᱨᱮᱱᱟᱜ ᱚᱸᱰᱮ ᱫᱚ ᱪᱚᱢᱯᱟᱨᱚᱱ ᱢᱮᱱᱛᱮ ᱢᱤᱫᱴᱮᱱ ᱦᱳᱢ ᱠᱟᱱᱟ, ᱚᱸᱰᱮ ᱩᱱᱤ ᱛᱟᱦᱮᱸ ᱞᱮᱱᱟ, 2 ᱪᱟᱸᱫᱚ ᱠᱷᱚᱱ ᱦᱚᱸ ᱡᱟᱹᱥᱛᱤ ᱛᱟᱦᱮᱸ ᱞᱮᱱᱟ᱾ ᱟᱢ ᱴᱷᱮᱱ ᱦᱮᱡ ᱠᱟᱛᱮ ᱩᱱᱤ ᱛᱤᱱ ᱫᱤᱱ ᱵᱷᱤᱛᱤᱨ ᱨᱮ ᱩᱱᱤ ᱩᱫᱽᱫᱷᱟᱨ ᱮᱱᱟᱭ? ᱤᱧ ᱴᱷᱮᱱ ᱦᱮᱡ ᱠᱟᱛᱮ 10 ᱫᱤᱱ ᱵᱷᱤᱛᱤᱨ ᱨᱮ ᱩᱱᱤ ᱩᱫᱽᱫᱷᱟᱨ ᱮᱱᱟᱭ᱾ 10 ᱫᱤᱱ ᱵᱷᱤᱛᱤᱨ ᱩᱫᱽᱫᱷᱟᱨ ᱮᱱᱟᱭ? ᱦᱮᱸ, 10 ᱫᱤᱱ ᱵᱷᱤᱛᱤᱨ ᱨᱮ ᱤᱧ ᱩᱫᱽᱫᱷᱟᱨ ᱠᱟᱱᱟᱭ᱾ ᱟᱫᱚ ᱮᱠᱫᱚᱢ ᱟᱹᱰᱤ ᱵᱟᱹᱲᱤᱡ ᱤᱧ ᱵᱩᱡᱮᱫ ᱛᱟᱦᱮᱸᱫ, ᱢᱤᱫᱴᱟᱝ ᱱᱟᱵᱟᱞᱤᱠᱟ ᱠᱩᱲᱤ ᱜᱤᱫᱽᱨᱟᱹ ᱠᱟᱱᱟᱭ, 2 ᱪᱟᱸᱫᱚ ᱞᱮᱠᱟ ᱢᱮᱱᱟᱭ ᱜᱮᱭᱟ ᱚᱸᱰᱮ, ᱪᱮᱫ ᱠᱟᱱ ᱫᱤᱥᱚᱢ ᱠᱟᱱᱟ ᱪᱮᱫ ᱠᱟᱱ ᱵᱟᱝ, ᱟᱹᱰᱤ ᱵᱟᱹᱲᱤᱡ ᱤᱧ ᱵᱩᱡᱮᱫ ᱛᱟᱦᱮᱸᱫ᱾ ᱚᱱᱟᱛᱮ ᱟᱹᱰᱤ ᱞᱚᱜᱚᱱ ᱞᱟᱜᱟᱛᱟᱨ ᱜᱮ ᱩᱱᱠᱩ ᱚᱯᱷᱤᱥᱟᱨ ᱠᱚ ᱱᱮᱦᱚᱨ ᱵᱷᱤᱛᱨᱤᱧ ᱛᱟᱦᱮᱸᱭᱮᱱᱟ ᱡᱮ ᱡᱟᱦᱟᱸ ᱞᱮᱠᱟᱛᱮ ᱩᱫᱽᱫᱷᱟᱹᱨᱚᱜ ᱢᱟᱭ, ᱛᱟᱦᱚᱞᱮ ᱚᱠᱟᱨᱮ ᱪᱮᱫ ᱞᱮᱠᱟ ᱥᱤᱥᱴᱮᱢ ᱛᱮ ᱟᱴᱠᱟᱣ ᱢᱮᱱᱟᱜᱼᱟ ᱟᱨ ᱪᱮᱫ ᱪᱮᱫ ᱛᱚᱛᱛᱷᱚ ᱚᱸᱰᱮ ᱵᱷᱮᱡᱟ ᱦᱩᱭᱩᱜᱼᱟ, ᱦᱟᱸᱰᱮ ᱡᱳᱜᱟᱡᱳᱜᱽ ᱠᱤᱫᱟᱹᱧ, ᱦᱟᱸᱰᱮᱱᱟᱜ ᱠᱤᱪᱷᱩ ᱯᱷᱳᱱ ᱱᱟᱢᱵᱟᱨ ᱠᱚ ᱦᱟᱛᱟᱣ ᱦᱩᱭᱱᱟ᱾ ᱦᱟᱛᱟᱣ ᱠᱟᱛᱮᱫ ᱱᱩᱠᱩ ᱚᱯᱷᱤᱥᱟᱨ ᱠᱚ ᱱᱩᱭᱟᱜ ᱡᱷᱚᱛᱚ ᱠᱤᱪᱷᱩ ᱡᱤᱱᱤᱥ ᱵᱷᱮᱡᱟ ᱦᱚᱪᱚ ᱠᱮᱫ ᱠᱚᱣᱟᱹᱧ᱾ ᱵᱷᱮᱡᱟ ᱦᱚᱪᱚ ᱠᱟᱛᱮᱫ ᱟᱫᱚ ᱡᱚᱠᱷᱚᱱ ᱠᱚ ᱠᱳᱞ ᱠᱮᱫᱟ ᱦᱟᱸᱰᱮ, ᱦᱟᱹᱱᱠᱩ ᱦᱟᱸᱰᱮ ᱠᱷᱚᱱᱟᱜ ᱠᱚ ᱯᱷᱳᱱ ᱠᱮᱫᱟ ᱡᱮ ᱟᱯᱮᱭᱟᱜ ᱥᱚᱢᱚᱥᱛᱚ ᱰᱚᱠᱩᱢᱮᱱᱴᱥ ᱱᱚᱰᱮ ᱥᱮᱴᱮᱨ ᱟᱠᱟᱱᱟ, ᱛᱚ ᱦᱤᱡᱩᱜ ᱯᱮ ᱟᱨ ᱱᱚᱰᱮ ᱠᱷᱚᱱᱟᱜ ᱥᱚᱢᱚᱥᱛᱚ ᱛᱚᱛᱛᱷᱚ ᱯᱨᱚᱢᱟᱬ ᱟᱛᱮᱫ ᱱᱩᱭ ᱠᱩᱲᱤ ᱜᱤᱫᱽᱨᱟᱹ ᱟᱞᱮᱭᱟᱜ ᱦᱳᱢ ᱠᱷᱚᱱᱟᱜ ᱤᱫᱤᱭᱮᱯᱮ᱾ ᱛᱚ ᱩᱱᱤ ᱠᱚ ᱟᱹᱜᱩ ᱠᱟᱫᱮᱭᱟ ᱠᱚ? ᱩᱱᱤ ᱠᱚ ᱟᱹᱜᱩ ᱠᱟᱫᱮᱭᱟ᱾ ᱟᱨ ᱦᱚᱞᱟ ᱜᱮ ᱤᱧ ᱥᱟᱶ ᱩᱱᱤ ᱠᱩᱲᱤ ᱜᱤᱫᱽᱨᱟᱹ ᱟᱡ ᱟᱭᱳ ᱧᱮᱯᱮᱞᱮ ᱟᱹᱜᱩ ᱞᱮᱫᱮᱭᱟ ᱟᱞᱮ ᱚᱲᱟᱜ᱾ ᱢᱟᱣᱛᱤ, ᱟᱢᱟᱜ ᱧᱩᱛᱩᱢ? ᱤᱧᱟᱹᱜ ᱧᱩᱛᱩᱢ ᱫᱚ ᱞᱚᱠᱠᱷᱤ ᱢᱟᱱᱰᱤ, ᱟᱛᱳ ᱛᱤᱧ ᱫᱚ ᱵᱤᱨᱵᱷᱟᱱᱯᱩᱨ, ᱛᱷᱟᱱᱟ ᱥᱟᱞᱵᱚᱱᱤ, ᱡᱮᱞᱟ ᱯᱚᱥᱪᱤᱢ ᱢᱮᱫᱽᱱᱤᱯᱩᱨ᱾